ᱚᱠᱚᱭ ᱩᱱᱤ ᱮᱠᱫᱚᱢᱤᱧ ᱥᱚᱦᱢᱚᱛ ᱜᱮᱭᱟ ᱤᱧ ᱥᱟᱞᱠᱷᱟᱱ ᱢᱩᱨᱢᱩᱣᱟᱜ ᱠᱟᱛᱷᱟ ᱨᱮ ᱵᱚᱞᱮ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱛᱤᱦᱤᱧ ᱱᱚᱰᱮ ᱢᱮᱱᱟᱭᱟ ᱢᱤᱫ ᱜᱟᱹᱠᱷᱩᱲ ᱦᱚᱲ, ᱟᱨ ᱱᱩᱭ ᱡᱟᱣᱜᱮ ᱥᱟᱱᱛᱟᱞ ᱥᱚᱢᱟᱡᱽ ᱨᱮᱭᱟᱜ ᱚᱠᱟ ᱞᱮᱠᱟᱛᱮ ᱞᱟᱵᱷ ᱦᱩᱭᱩᱜᱼᱟ, ᱪᱮᱫ ᱞᱮᱠᱟᱛᱮ ᱥᱟᱱᱛᱟᱞ ᱥᱚᱢᱟᱡᱽ ᱵᱟᱧᱪᱟᱣ ᱦᱩᱭᱩᱜᱼᱟ, ᱥᱟᱱᱛᱟᱞ ᱥᱚᱢᱟᱡᱽ ᱚᱠᱟ ᱥᱮᱫ ᱪᱟᱞᱟᱜ ᱠᱟᱱᱟ, ᱱᱚᱣᱟ ᱠᱚ ᱠᱷᱚᱡ ᱪᱮᱫ ᱪᱤᱠᱟᱹᱭ ᱦᱩᱭᱩᱜᱼᱟ, ᱱᱚᱣᱟ ᱠᱚ ᱦᱩᱫᱤᱥ ᱨᱮᱭᱟᱜ ᱟᱹᱰᱤ ᱟᱭᱢᱟ ᱱᱚᱝᱠᱟᱱᱟᱜ ᱠᱟᱛᱷᱟ ᱠᱚᱭ ᱨᱚᱲ ᱵᱟᱲᱟᱭᱟ᱾ ᱟᱨ ᱛᱤᱦᱤᱧ ᱱᱩᱭ ᱜᱮ ᱱᱚᱛᱮ ᱨᱮ ᱠᱟᱰᱟᱭ ᱜᱩᱯᱤ ᱠᱟᱱ ᱛᱟᱦᱮᱱᱟ, ᱟᱨ ᱱᱚᱛᱮ ᱨᱮ ᱤᱧ ᱧᱟᱢ ᱠᱮᱫᱮᱭᱟ, ᱟᱨ ᱱᱩᱭ ᱴᱷᱮᱡ ᱜᱮ ᱱᱚᱣᱟ ᱢᱤᱫ ᱵᱟᱨ ᱜᱟᱞᱢᱟᱨᱟᱣ ᱞᱟᱹᱜᱤᱫ ᱤᱧ ᱦᱮᱡ ᱮᱱᱟ᱾ ᱟᱨ ᱛᱤᱦᱤᱧ ᱫᱚ ᱱᱚᱣᱟ ᱵᱟᱵᱚᱛ ᱜᱮ ᱱᱩᱭᱤᱧ ᱠᱩᱞᱤᱭᱮᱭᱟ ᱡᱮ ᱢᱤᱫᱴᱮᱡ ᱚᱠᱟ ᱫᱚ ᱦᱚᱲ ᱠᱩᱲᱤ ᱠᱟᱱᱟᱭ, ᱟᱨ ᱱᱩᱭ ᱫᱚ ᱮᱴᱟᱜ ᱡᱟᱹᱛ, ᱢᱮᱛᱟᱜ ᱢᱮ ᱪᱳᱣᱫᱷᱩᱨᱤ ᱨᱮᱭ ᱵᱟᱯᱞᱟᱜ ᱞᱟᱹᱜᱤᱫ, ᱟᱨ ᱱᱚᱣᱟ ᱫᱚ 12 ᱡᱩᱞᱟᱭ ᱨᱮ ᱱᱚᱣᱟ ᱵᱟᱯᱞᱟ ᱦᱩᱭᱩᱜ ᱛᱟᱭᱟ᱾ ᱱᱚᱣᱟ ᱞᱟᱹᱜᱤᱫ ᱵᱟᱯᱞᱟ ᱠᱟᱨᱰ ᱚᱠᱟᱭ ᱪᱷᱟᱯᱟᱣ ᱠᱟᱫᱟ ᱟᱨ ᱚᱱᱟᱭ ᱯᱟᱥᱱᱟᱣ ᱠᱟᱫᱟ, ᱟᱨ ᱱᱚᱣᱟ ᱫᱚ ᱥᱳᱥᱟᱞ ᱢᱤᱰᱤᱭᱟ ᱨᱮ ᱟᱹᱰᱤ ᱠᱟᱡᱟᱠ ᱦᱟᱱᱛᱮ ᱱᱟᱛᱮ ᱠᱚ ᱥᱮᱭᱟᱨ ᱫᱟ, ᱟᱨ ᱱᱚᱝᱠᱟ ᱞᱮᱠᱟᱛᱮ ᱯᱟᱥᱱᱟᱜ ᱠᱟᱱᱟ, ᱟᱨ ᱥᱟᱶᱛᱮ ᱟᱭᱢᱟ ᱨᱚᱠᱚᱢ ᱚᱱᱟ ᱵᱟᱵᱚᱛ ᱠᱚ ᱨᱚᱲᱮᱫ ᱠᱟᱱᱟ᱾ ᱟᱨ ᱱᱚᱣᱟ ᱜᱮ ᱟᱹᱰᱤ ᱢᱚᱡᱽ ᱥᱟᱱᱛᱟᱞᱤ ᱯᱟᱹᱨᱥᱤ ᱛᱮ ᱚᱱᱟ ᱠᱟᱜᱚᱡᱽ ᱮ ᱪᱷᱟᱯᱟ ᱥᱚᱫᱚᱨ ᱠᱟᱫᱟ᱾ ᱟᱫᱚ ᱦᱚᱸᱜᱼᱚᱭ ᱡᱮ ᱱᱤᱛᱚᱜ ᱱᱚᱜᱼᱚᱭ ᱥᱟᱱᱛᱟᱞ ᱠᱩᱲᱤ ᱠᱚ ᱮᱴᱟᱜ ᱡᱟᱹᱛ ᱨᱮ ᱱᱚᱝᱠᱟᱛᱮ ᱚᱠᱟ ᱫᱚ ᱟᱹᱰᱤ ᱠᱩᱥᱤ ᱨᱟᱹᱡᱤ, ᱢᱮᱛᱟᱜ ᱢᱮ, ᱵᱟᱯᱞᱟ ᱠᱟᱛᱮᱫ ᱠᱚ ᱢᱤᱫ ᱴᱷᱮᱡᱚᱜ ᱠᱟᱱᱟ᱾ ᱟᱫᱚ ᱱᱚᱣᱟ ᱨᱮ ᱪᱮᱫ ᱞᱮᱠᱟ ᱟᱢᱮᱢ ᱢᱮᱱᱮᱫ ᱠᱟᱱᱟ, ᱪᱮᱫ ᱮᱢ ᱦᱩᱫᱤᱥ ᱪᱤᱱᱛᱟᱹᱭᱮᱫ ᱠᱟᱱᱟ ᱱᱚᱣᱟ ᱵᱟᱵᱚᱛ? ᱟᱹᱰᱤ ᱛᱮᱫ ᱢᱚᱡᱽ ᱠᱩᱠᱞᱤ ᱠᱟᱱᱟ ᱱᱚᱣᱟ ᱫᱚ᱾ ᱟᱫᱚ ᱦᱩᱫᱤᱥ ᱪᱤᱱᱛᱟᱹ ᱫᱚ ᱱᱚᱣᱟ ᱠᱚ ᱵᱟᱠᱷᱨᱟ ᱞᱟᱹᱜᱤᱫ ᱫᱚ ᱟᱹᱰᱤ ᱢᱚᱡᱽ ᱛᱮᱜᱮ ᱦᱩᱫᱤᱥ ᱪᱤᱱᱛᱟᱹ ᱦᱩᱭᱩᱜ ᱠᱟᱱᱟ᱾ ᱟᱫᱚ ᱟᱯᱱᱟᱨᱟᱜ ᱦᱩᱫᱤᱥ ᱪᱤᱱᱛᱟᱹ ᱟᱨ ᱩᱱᱠᱩ ᱠᱚᱣᱟᱜ ᱠᱟᱹᱢᱤ ᱠᱟᱹᱥᱱᱤ ᱨᱮ ᱛᱤᱱᱟᱹᱜ ᱟᱥᱟᱨ ᱯᱟᱲᱟᱜ ᱥᱮ ᱟᱥᱟᱨ ᱯᱟᱲᱟᱣ ᱦᱚᱪᱚᱭ ᱦᱩᱭᱩᱜᱼᱟ, ᱱᱚᱣᱟ ᱜᱮ ᱟᱹᱰᱤ ᱢᱟᱨᱟᱝ ᱟᱵᱚ ᱧᱮᱧᱮᱞᱤᱭᱟᱹᱣᱟᱜ ᱟᱹᱰᱤ ᱢᱟᱨᱟᱝ ᱤᱭᱟᱹ ᱢᱮᱱᱟᱜᱼᱟ᱾ ᱟᱫᱚ ᱱᱚᱣᱟ ᱜᱤᱧ ᱢᱮᱱ ᱠᱮᱭᱟ, ᱡᱟᱦᱟᱸᱭ ᱩᱱᱤ ᱠᱩᱲᱤ ᱵᱟᱯᱞᱟᱜ ᱠᱟᱱᱟ, ᱪᱤᱞᱤ ᱦᱟᱸᱜ ᱧᱩᱛᱩᱢ ᱞᱟᱹᱭ ᱠᱮᱫᱮᱭᱟ? ᱱᱩᱭ ᱫᱚ ᱟᱥᱟ ᱥᱚᱨᱮᱱ᱾ ᱚ, ᱟᱥᱟ ᱥᱚᱨᱮᱱ᱾ ᱟᱥᱟ ᱥᱚᱨᱮᱱ, ᱱᱩᱭ ᱫᱚ ᱩᱱᱤ ᱪᱳᱣᱫᱷᱩᱨᱤ ᱥᱚᱸᱜᱮ ᱵᱟᱯᱞᱟᱜ ᱠᱟᱱᱟ᱾ ᱢᱟᱱᱮ ᱩᱱᱤ ᱫᱚ ᱢᱤᱥᱮᱥ ᱪᱳᱣᱫᱷᱨᱟᱭᱤᱱ ᱦᱩᱭᱩᱜᱼᱟ᱾ ᱦᱮᱸ᱾ ᱟᱫᱚ ᱱᱩᱭᱮ ᱵᱟᱯᱞᱟᱜ ᱠᱟᱱᱟ, ᱩᱱᱤ ᱥᱚᱸᱜᱮ ᱠᱩᱥᱤ ᱨᱟᱹᱡᱤ ᱠᱟᱛᱮ ᱵᱟᱯᱞᱟᱜ ᱠᱟᱱᱟ᱾ ᱠᱩᱥᱤ ᱨᱟᱹᱡᱤ ᱠᱟᱛᱮ ᱵᱟᱯᱞᱟ ᱢᱤᱫᱴᱮᱡ ᱡᱟᱦᱟᱱᱟᱜ ᱠᱚ ᱢᱮᱱᱮᱫ ᱠᱟᱱᱟ, ᱤᱭᱟᱹ ᱞᱮᱠᱟ ᱥᱮᱫ ᱠᱷᱚᱡ, ᱠᱳᱨᱴ ᱛᱚᱨᱚᱯ ᱥᱮᱫ ᱠᱷᱚᱡ ᱥᱮ ᱱᱚᱝᱠᱟ ᱵᱚᱞᱮ ᱚᱱᱟ ᱠᱚ ᱞᱤᱜᱟᱞᱟᱭᱤᱡᱽ ᱠᱟᱫᱟ᱾ ᱢᱮᱱᱠᱷᱟᱱ ᱥᱟᱱᱛᱟᱞ ᱥᱚᱢᱟᱡᱽ ᱟᱫᱷᱟᱨ ᱛᱮ, ᱥᱟᱱᱛᱟᱞ ᱥᱚᱢᱟᱡᱽ ᱟᱫᱷᱟᱨ ᱛᱮ ᱱᱚᱣᱟ ᱵᱟᱯᱞᱟ ᱫᱚ ᱮᱴᱟᱜ ᱡᱟᱹᱛ ᱥᱚᱸᱜᱮ ᱫᱚ ᱵᱟᱝ ᱦᱩᱭᱩᱜ ᱡᱟᱹᱨᱩᱲ ᱠᱟᱱᱟ ᱟᱵᱚᱣᱟᱜ ᱫᱚ᱾ ᱦᱩᱭ ᱜᱮ ᱵᱟᱝ ᱦᱩᱭ ᱫᱟᱲᱮᱭᱟᱜᱼᱟ᱾ ᱦᱮᱸ᱾ ᱟᱨ ᱱᱚᱝᱠᱟ ᱞᱮᱠᱟᱛᱮ ᱟᱭᱢᱟ ᱰᱷᱮᱨ ᱚᱱᱠᱟ ᱵᱮᱵᱚᱥᱛᱷᱟ ᱢᱮᱱᱟᱜᱼᱟ᱾ ᱟᱫᱚ ᱚᱱᱟ ᱵᱮᱵᱚᱥᱛᱷᱟ ᱠᱚ ᱟᱵᱚᱣᱟᱜ ᱵᱟᱹᱲᱤᱡᱚᱜ ᱠᱟᱱ ᱛᱟᱵᱚᱱᱟ᱾ ᱟᱨ ᱚᱱᱟ ᱵᱟᱯᱞᱟ ᱠᱟᱨᱰ ᱨᱮ ᱪᱮᱫ ᱠᱚ ᱚᱞ ᱠᱟᱫᱟ? ᱡᱟᱦᱮᱨ ᱮᱨᱟ, ᱜᱚᱸᱥᱟᱭ ᱮᱨᱟ, ᱱᱚᱣᱟ ᱠᱚ ᱠᱟᱛᱷᱟ ᱚᱞ ᱠᱟᱫᱟ᱾ ᱢᱮᱱᱠᱷᱟᱱ ᱱᱩᱠᱩ ᱫᱚ ᱪᱮᱫ ᱞᱮᱠᱟᱛᱮ ᱡᱟᱦᱮᱨ ᱮᱨᱟ, ᱜᱚᱸᱥᱟᱭ ᱮᱨᱟ ᱫᱚᱭ ᱟᱯᱱᱟᱨ ᱠᱚᱣᱟ? ᱢᱮᱱᱠᱷᱟᱱ ᱩᱱᱤ ᱢᱟ ᱫᱤᱠᱩ ᱚᱲᱟᱜ ᱮ ᱪᱟᱞᱟᱜ ᱠᱟᱱᱟ᱾ ᱦᱮᱸ, ᱮᱨᱟ ᱫᱚ ᱵᱟᱯᱞᱟ ᱨᱮᱭᱟᱜ ᱢᱚᱛᱞᱚᱵ ᱫᱚ ᱱᱩᱭ ᱫᱚ ᱯᱟᱥᱮᱡ ᱟᱵᱚ ᱚᱠᱟ ᱥᱟᱱᱛᱟᱞᱤ ᱨᱤᱛᱤ ᱨᱮᱣᱟᱡᱽ ᱢᱮᱱᱟᱜᱼᱟ, ᱥᱟᱱᱛᱟᱞᱤ ᱚᱠᱟ ᱟᱵᱚᱣᱟᱜ ᱠᱟᱞᱪᱟᱨ ᱢᱮᱱᱟᱜᱼᱟ, ᱱᱚᱣᱟ ᱟᱫᱷᱟᱨ ᱛᱮᱜᱮ ᱯᱟᱥᱮᱡ ᱠᱚ ᱵᱟᱯᱞᱟᱜᱼᱟ ᱦᱟᱸᱜ ᱱᱩᱠᱩ ᱫᱚ᱾ ᱯᱩᱨᱟᱹ ᱫᱟᱹᱣᱲᱟᱹ ᱨᱮᱠᱚ ᱫᱮᱡᱮᱭᱟ ᱟᱨ ᱡᱟᱶᱟᱭ ᱠᱚᱲᱟ ᱦᱚᱸᱠᱚ ᱜᱷᱚᱲᱟᱭᱮᱭᱟ ᱦᱟᱸᱜ, ᱟᱨ ᱵᱟᱥ ᱮ ᱥᱤᱸᱫᱩᱨᱮᱭᱟ᱾ ᱚᱱᱟ ᱟᱫᱷᱟᱨ ᱛᱮ ᱯᱟᱥᱮᱡ ᱚᱱᱟ ᱫᱚᱠᱚ ᱚᱱᱠᱟᱣ ᱠᱟᱜ᱾ ᱟᱨ ᱵᱟᱠᱷᱟᱡ ᱫᱚ ᱳᱢ ᱢᱚᱝᱜᱚᱞᱚᱢ ᱚᱱᱟᱴᱟᱜ ᱠᱚ ᱤᱭᱟᱹ ᱠᱮᱭᱟ᱾ ᱦᱟᱱᱮ ᱫᱤᱠᱩ ᱞᱮᱠᱟᱛᱮ ᱵᱟᱯᱞᱟᱜ ᱠᱟᱱ ᱠᱷᱟᱡ ᱫᱚ ᱚᱱᱟᱜᱮ ᱤᱭᱟᱹ ᱡᱟᱹᱨᱩᱲ ᱠᱟᱱᱟ, ᱢᱮᱱᱠᱷᱟᱱ ᱱᱩᱠᱩ ᱚᱠᱟ ᱵᱟᱯᱞᱟ ᱠᱟᱨᱰ ᱨᱮ ᱪᱷᱟᱯᱟ ᱦᱚᱪᱚ ᱟᱠᱟᱫ ᱡᱟᱦᱮᱨ ᱮᱨᱟ, ᱜᱚᱸᱥᱟᱭ ᱮᱨᱟ, ᱮᱢᱟᱱ ᱟᱥᱤᱨᱵᱟᱫᱽ, ᱱᱚᱝᱠᱟᱱᱟᱜ ᱚᱞ ᱫᱚ ᱵᱟᱝ ᱡᱟᱹᱨᱩᱲ ᱠᱟᱱᱟ᱾ ᱱᱚᱣᱟ ᱠᱚᱫᱚ ᱵᱟᱝ ᱡᱟᱹᱨᱩᱲ ᱠᱟᱱᱟ᱾ ᱟᱫᱚ ᱪᱮᱫ ᱞᱮᱠᱟ ᱦᱟᱸᱜ ᱱᱩᱭᱮ ᱵᱟᱯᱞᱟᱜ ᱠᱟᱱᱟ, ᱪᱮᱫ ᱞᱮᱠᱟ ᱠᱚ, ᱚᱠᱚᱭ ᱠᱚ ᱦᱟᱸᱜ ᱠᱚ ᱚᱸᱰᱮ ᱠᱚ ᱪᱟᱞᱟᱜ ᱠᱟᱱ ᱛᱟᱵᱚᱱᱟ ᱦᱟᱸᱜ, ᱥᱚᱦᱚᱨ ᱥᱮᱴᱮᱨᱚᱜ ᱠᱟᱱᱟ ᱠᱚ ᱟᱵᱚᱨᱮᱱ ᱜᱟᱹᱠᱷᱩᱲᱤᱭᱟᱹ ᱠᱚ, ᱩᱱᱠᱩ ᱠᱚ ᱦᱟᱸᱜ ᱠᱚ ᱵᱟᱰᱟᱭᱟ᱾ ᱦᱮᱸ᱾ ᱟᱨ ᱢᱮᱱᱠᱷᱟᱱ ᱱᱚᱜᱼᱚᱭ ᱡᱮ ᱥᱟᱱᱛᱟᱞ ᱠᱩᱲᱤ ᱥᱚᱸᱜᱮ ᱱᱩᱭ ᱪᱳᱣᱫᱷᱩᱨᱤᱭ ᱵᱟᱯᱞᱟᱜ ᱠᱟᱱᱟ, ᱟᱨ ᱱᱚᱣᱟ ᱵᱟᱯᱞᱟ ᱠᱟᱛᱮ ᱱᱩᱭᱟᱜ ᱚᱠᱟ ᱦᱚᱠ ᱚᱫᱷᱤᱠᱟᱨ ᱠᱟᱱᱟ ᱠᱩᱲᱤ ᱦᱚᱲᱟᱜ, ᱡᱮ ᱱᱚᱣᱟ ᱦᱚᱸ ᱫᱤᱠᱩ ᱞᱮᱠᱟᱭ ᱢᱮᱱᱟ, ᱱᱩᱭ ᱠᱩᱲᱤ ᱦᱚᱲ ᱦᱚᱸ ᱚᱠᱟ ᱵᱟᱵᱟᱣᱟᱜ ᱥᱚᱢᱯᱚᱛᱤ ᱮᱢᱟᱭ ᱡᱟᱹᱨᱩᱲ ᱠᱟᱱᱟ᱾ ᱟᱨ ᱡᱟᱣᱜᱮ ᱱᱚᱝᱠᱟ ᱱᱩᱠᱩ ᱚᱠᱚᱭ ᱫᱤᱠᱩ ᱡᱟᱹᱛ ᱠᱟᱱᱟ ᱠᱚ, ᱱᱚᱣᱟ ᱢᱟᱠᱚ ᱢᱮᱱ ᱟᱹᱜᱩᱭᱮᱫ ᱜᱮ ᱡᱮ ᱱᱚᱣᱟ ᱨᱮᱱᱟᱜ ᱱᱚᱝᱠᱟᱱᱟᱜ ᱠᱟᱹᱱᱩᱱ ᱵᱮᱵᱚᱥᱛᱷᱟ ᱦᱚᱸ ᱵᱮᱱᱟᱣ ᱡᱟᱹᱨᱩᱲ ᱠᱟᱱᱟ, ᱡᱮ ᱠᱟᱹᱱᱩᱱ ᱡᱮᱢᱚᱱ ᱵᱮᱵᱚᱥᱛᱷᱟ ᱢᱟ ᱟᱵᱚᱣᱟᱜ ᱠᱟᱥᱴᱚᱢᱟᱨᱤ ᱞᱚ ᱢᱮᱱᱟᱜᱼᱟ᱾ ᱵᱟᱝ ᱵᱚᱞᱮ, ᱱᱚᱣᱟ ᱠᱟᱥᱴᱚᱢᱟᱨᱤ ᱞᱚ ᱫᱚ ᱪᱟᱵᱟᱭ ᱦᱩᱭᱩᱜᱼᱟ, ᱡᱮ ᱠᱩᱲᱤ ᱦᱚᱲᱟᱜ ᱚᱫᱷᱤᱠᱟᱨ ᱦᱚᱸ ᱦᱩᱭᱩᱜ ᱡᱟᱹᱨᱩᱲ ᱠᱟᱱᱟ᱾ ᱱᱚᱣᱟ ᱵᱮᱱᱟᱣ ᱨᱮᱭᱟᱜ ᱱᱚᱝᱠᱟᱱᱟᱜ ᱠᱟᱛᱷᱟ ᱨᱟᱠᱟᱵ ᱵᱟᱲᱟᱣ ᱠᱟᱱᱟ ᱫᱤᱠᱩ ᱠᱚ ᱦᱚᱛᱮ ᱛᱮ, ᱱᱚᱣᱟ ᱚᱠᱟ ᱨᱟᱡᱽᱱᱤᱛᱤ ᱥᱮᱫ ᱠᱷᱚᱡ᱾ ᱦᱮᱸ, ᱵᱚᱞᱮ ᱫᱤᱠᱩ ᱠᱚᱠᱚ ᱢᱮᱱᱫᱟ ᱵᱚᱞᱮ᱾ ᱟᱨᱮ, ᱩᱱᱠᱩ ᱞᱟᱹᱜᱤᱫ ᱟᱠᱚ ᱵᱟᱠᱷᱨᱟ ᱱᱤᱭᱚᱢ ᱠᱟᱹᱱᱩᱱ ᱵᱮᱱᱟᱣ ᱪᱩᱠᱟᱹᱣ ᱜᱮᱭᱟ, ᱟᱫᱚ ᱟᱞᱮᱭᱟᱜ ᱫᱚ ᱪᱮᱫ ᱞᱟᱹᱜᱤᱫ ᱯᱮ ᱚᱱᱠᱟᱭ ᱛᱟᱞᱮᱭᱟ? ᱦᱮᱸ᱾ ᱟᱞᱮᱭᱟᱜ ᱥᱚᱢᱟᱡᱽ ᱪᱮᱫ ᱞᱮᱠᱟ ᱛᱮᱞᱮ ᱤᱫᱤᱭᱟ ᱵᱟᱞᱮ ᱤᱫᱤᱭᱟ, ᱚᱱᱟ ᱫᱚ ᱟᱞᱮ ᱞᱮ ᱜᱚᱞᱯᱷᱚ ᱜᱟᱞᱢᱟᱨᱟᱜᱼᱟ᱾ ᱦᱮᱸ᱾ ᱟᱫᱚ ᱦᱚᱸᱜᱼᱚ ᱱᱟ ᱠᱟᱱ ᱜᱮᱭᱟ ᱡᱚᱛᱚ ᱠᱷᱚᱡ ᱵᱟᱹᱲᱤᱡ ᱡᱤᱱᱤᱥ ᱢᱟ᱾ ᱟᱵᱚᱣᱟᱜ ᱵᱮᱵᱚᱥᱛᱷᱟ ᱠᱚ ᱪᱷᱤᱲᱪᱷᱟᱲᱮᱫ ᱠᱟᱱ ᱛᱟᱵᱚᱱᱟ᱾ ᱪᱷᱤᱲᱪᱷᱟᱲ ᱢᱚᱛᱞᱚᱵ ᱚᱱᱟ ᱫᱚ ᱧᱮᱞᱮ ᱪᱷᱟᱛᱟ ᱨᱮ ᱛᱤ ᱫᱚᱦᱚ ᱞᱮᱠᱟ ᱤᱭᱟᱹ ᱠᱟᱱᱟ᱾ ᱢᱮᱱᱠᱷᱟᱱ ᱟᱵᱚ ᱦᱚᱲ ᱫᱚ ᱱᱤᱛᱚᱜ ᱱᱚᱝᱠᱟ ᱵᱚᱱ ᱴᱷᱟᱱᱰᱟᱜ ᱠᱟᱱᱟ, ᱚᱱᱮ ᱠᱚ ᱢᱮᱱᱟ ᱠᱟᱠᱲᱟᱣᱟᱜ ᱢᱟᱭᱟᱝ ᱦᱚᱸ ᱯᱟᱥᱮᱡ ᱞᱚᱞᱚ ᱧᱚᱜ ᱜᱮᱭᱟ᱾ ᱦᱮᱸ᱾ ᱪᱮᱫ ᱞᱮᱠᱟ ᱨᱮᱭᱟᱲ ᱫᱤᱱ ᱠᱟᱠᱲᱟ ᱠᱚ ᱮᱠᱫᱚᱢ ᱨᱮᱭᱟᱲ ᱛᱮᱠᱚ ᱛᱷᱤᱨ ᱠᱚᱜᱼᱟ᱾ ᱦᱮᱸ᱾ ᱟᱨ ᱥᱤᱛᱩᱝ ᱫᱤᱱ ᱫᱚ ᱮᱠᱫᱚᱢ ᱨᱤᱵᱤᱲ ᱨᱤᱵᱤᱲ ᱫᱟᱨᱮ ᱰᱟᱹᱨ ᱨᱮᱠᱚ ᱧᱤᱨ ᱵᱟᱲᱟᱭᱟ᱾ ᱟᱫᱚ ᱚᱱᱮ ᱚᱱᱠᱟ ᱜᱮ ᱟᱵᱚ ᱦᱚᱲ ᱫᱚ ᱟᱵᱚᱣᱟᱜ ᱢᱚᱡᱽ ᱠᱟᱹᱢᱤ ᱨᱮ ᱚᱠᱟᱴᱟᱜ ᱨᱮ ᱟᱵᱚ ᱵᱚᱞᱮ ᱨᱟᱸᱜᱟᱜ ᱡᱟᱹᱨᱩᱲ ᱠᱟᱱ ᱛᱟᱵᱚᱱᱟ, ᱚᱱᱟ ᱨᱮᱫᱚ ᱵᱟᱵᱚᱱ ᱤᱭᱟᱹᱜᱼᱟ᱾ ᱢᱮᱱᱠᱷᱟᱱ ᱮᱱᱮᱡ ᱥᱮᱨᱮᱧ ᱪᱮᱫ ᱠᱚᱪᱚ ᱦᱟᱸᱜ ᱢᱮᱱᱟᱜ ᱛᱟᱵᱚᱱᱟ, ᱨᱟᱹᱥᱠᱟᱹ, ᱚᱱᱟ ᱵᱚᱞ ᱜᱟᱛᱮᱜ ᱦᱟᱱᱛᱮ ᱱᱟᱛᱮ, ᱚᱱᱟ ᱨᱮᱫᱚ ᱮᱠᱫᱚᱢ ᱵᱚᱱ ᱧᱤᱨ ᱵᱟᱲᱟᱭᱟ ᱦᱟᱱᱛᱮ ᱱᱟᱛᱮ᱾ ᱢᱮᱱᱠᱷᱟᱱ ᱚᱠᱟᱴᱟᱜ ᱨᱮ ᱟᱵᱚ ᱮᱠᱥᱮᱱ ᱦᱟᱛᱟᱣ ᱡᱟᱹᱨᱩᱲ ᱠᱟᱱ ᱛᱟᱵᱚᱱᱟ, ᱚᱱᱟ ᱨᱮᱫᱚ ᱵᱚᱱ ᱛᱷᱤᱨᱚᱜᱼᱟ᱾ ᱩᱱ ᱡᱚᱠᱷᱚᱡ ᱫᱚ ᱜᱟᱭᱟᱝ ᱜᱩᱭᱩᱝ ᱦᱟᱱᱛᱮ ᱱᱟᱛᱮ ᱩᱱᱤ ᱵᱚᱦᱚᱜ ᱟᱹᱪᱩᱨ ᱵᱟᱲᱟᱭ ᱛᱟᱭᱟ᱾ ᱦᱮᱸ᱾ ᱱᱚᱜᱼᱚ ᱱᱚᱝᱠᱟᱱ ᱦᱚᱲ ᱵᱚᱱ ᱦᱩᱭᱩᱜ ᱠᱟᱱᱟ ᱱᱤᱛᱚᱜ ᱫᱤᱱ ᱨᱮ᱾ ᱥᱮᱫᱟᱭ ᱫᱚ ᱟᱹᱰᱤ ᱛᱟᱜᱽᱲᱟ ᱦᱚᱲ ᱠᱚ ᱛᱟᱦᱮᱸ ᱠᱟᱱᱟ᱾ ᱵᱟᱲᱟᱭ ᱜᱮᱭᱟᱵᱚᱱ ᱟᱵᱚᱨᱮᱱ ᱥᱤᱫᱷᱟᱹ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ, ᱛᱤᱞᱠᱟᱹ, ᱟᱵᱚᱨᱮᱱ ᱛᱤᱞᱠᱟᱹ ᱵᱟᱵᱟᱭ ᱛᱟᱦᱮᱸ ᱠᱟᱱᱟ, ᱱᱩᱠᱩ ᱠᱚ ᱛᱟᱦᱮᱸ ᱠᱟᱱᱟ, ᱟᱭᱢᱟ ᱦᱩᱞᱜᱟᱹᱨᱤᱭᱟᱹ ᱠᱚ ᱛᱟᱦᱮᱸ ᱠᱟᱱᱟ᱾ ᱱᱩᱠᱩ ᱠᱚ ᱫᱚ ᱟᱠᱚᱣᱟᱜ ᱥᱚᱢᱟᱡᱽ ᱞᱟᱹᱜᱤᱫ ᱟᱹᱰᱤ ᱢᱚᱡᱽ ᱠᱚ ᱠᱟᱹᱢᱤ ᱞᱮᱫᱟ, ᱟᱹᱰᱤ ᱢᱚᱡᱽ ᱠᱚ ᱞᱟᱲᱟᱣ ᱞᱮᱱᱟ᱾ ᱢᱮᱱᱠᱷᱟᱱ ᱛᱮᱦᱮᱧᱟᱜ ᱫᱤᱱ ᱨᱮ ᱟᱵᱚ ᱫᱚ ᱦᱟᱸᱜ ᱵᱟᱹᱭ ᱵᱟᱹᱭᱛᱮ ᱦᱚᱸᱜᱼᱚ ᱱᱚᱝᱠᱟ ᱵᱟᱝ ᱫᱚᱵᱚᱱ ᱯᱚᱪᱨᱟ ᱵᱚᱱ ᱵᱮᱱᱟᱜ ᱠᱟᱱ, ᱵᱟᱝ ᱫᱚ ᱪᱮᱫ ᱞᱮᱠᱟ, ᱵᱟᱝ ᱫᱚ ᱚᱱᱟᱜᱮ ᱵᱩᱡᱷᱟᱹᱣ ᱵᱟᱝ ᱧᱟᱢᱚᱜ ᱠᱟᱱᱟ᱾ ᱵᱩᱡᱷᱟᱹᱣ ᱠᱟᱱᱟ ᱟᱵᱚᱣᱟᱜ DNA ᱫᱚ ᱵᱟᱹᱭ ᱵᱟᱹᱭᱛᱮ ᱠᱷᱟᱨᱟᱯ ᱪᱟᱵᱟᱜ ᱠᱟᱱ ᱛᱟᱵᱚᱱᱟ, ᱪᱮᱫ ᱠᱚᱪᱚ ᱚᱱᱠᱟᱱᱟᱜ ᱠᱷᱟᱹᱛᱤᱨ ᱛᱮᱜᱮ ᱯᱟᱥᱮᱡ ᱦᱟᱸᱜ᱾ ᱟᱨ ᱦᱚᱸᱜᱼᱚᱭ ᱡᱮ ᱱᱤᱛᱚᱜ ᱚᱠᱟ ᱫᱚ ᱱᱩᱠᱩ ᱠᱚ ᱡᱟᱶᱟᱭᱚᱜ ᱠᱟᱱᱟ, ᱵᱚᱞᱮ ᱱᱚᱣᱟ ᱨᱮ ᱱᱩᱠᱩ ᱠᱚᱦᱚᱸ ᱢᱩᱥᱠᱤᱞ ᱠᱚ ᱡᱟᱹᱨᱩᱲ ᱠᱟᱱᱟ᱾ ᱥᱟᱱᱛᱟᱲ ᱥᱚᱢᱟᱡᱽ ᱨᱮᱱ ᱦᱚᱲ ᱤᱭᱟᱹ, ᱟᱢ ᱪᱤᱠᱟᱹᱛᱮ ᱯᱚᱨ ᱡᱟᱹᱛ ᱨᱮᱢ ᱡᱟᱶᱟᱭᱚᱜ ᱠᱟᱱᱟ? ᱚᱸᱰᱮᱱᱤᱡ ᱢᱟᱹᱡᱷᱤ ᱡᱟᱦᱟᱸᱭᱮ ᱡᱟᱶᱟᱭᱚᱜ ᱠᱟᱱᱟ, ᱯᱟᱨᱟᱱᱤᱠ ᱞᱮᱠᱟ ᱦᱚᱲ, ᱩᱱᱠᱩ ᱱᱚᱣᱟ ᱨᱮᱜᱮ ᱨᱚᱲ ᱡᱟᱹᱨᱩᱲ ᱠᱟᱱᱟ᱾ ᱥᱮ ᱪᱮᱫ ᱞᱮᱠᱟ ᱱᱚᱣᱟ ᱨᱮᱢ ᱢᱮᱱᱫᱟ? ᱡᱟᱶᱟᱭᱚᱜ ᱠᱟᱱᱟ ᱠᱚ, ᱢᱮᱱᱠᱷᱟᱱ ᱱᱩᱠᱩ ᱫᱚᱠᱚ ᱛᱷᱤᱭᱟᱹ ᱩᱰᱩᱝ ᱠᱚ ᱜᱮᱭᱟ ᱞᱟᱥ ᱨᱮᱫᱚ ᱦᱟᱸᱜ᱾ ᱩᱱᱤ ᱯᱚᱨ ᱡᱟᱹᱛ ᱴᱷᱮᱡ ᱠᱷᱚᱡ ᱜᱮ ᱛᱷᱤᱭᱟᱹ ᱩᱰᱩᱠᱚᱜᱼᱟ᱾ ᱩᱱᱤ ᱚᱠᱚᱭ ᱫᱚ ᱪᱳᱣᱫᱷᱩᱨᱤ ᱠᱟᱱᱟᱭ᱾ ᱩᱱᱤ ᱫᱚ ᱛᱟᱭᱚᱢ ᱛᱮᱫᱚ, ᱩᱱᱠᱩ ᱫᱚᱠᱚ ᱫᱟᱦᱮᱡᱽ ᱯᱚᱭᱥᱟ ᱠᱚ ᱡᱚᱢ ᱦᱮᱣᱟᱣ ᱠᱟᱱᱟ ᱠᱩᱲᱤ ᱦᱚᱲ ᱴᱷᱮᱡ, ᱩᱱᱠᱩᱣᱟᱜ ᱥᱚᱢᱟᱡᱽ ᱫᱚ ᱚᱱᱠᱟᱱ ᱠᱟᱱᱟ᱾ ᱛᱟᱭᱚᱢ ᱛᱮ ᱪᱮᱫ ᱠᱚᱪᱚ ᱦᱟᱸᱜ ᱚᱱᱠᱟ ᱦᱟᱸᱜ ᱜᱷᱟᱨᱚᱸᱡᱽ ᱛᱟᱞᱟᱨᱮ ᱢᱤᱫ ᱵᱟᱨ ᱦᱩᱭᱩᱜ ᱜᱮᱭᱟ ᱛᱚ᱾ ᱦᱮᱸ᱾ ᱨᱚᱜᱚᱲ ᱡᱷᱚᱜᱚᱲ ᱦᱩᱭᱩᱜ ᱜᱮᱭᱟ ᱛᱚ᱾ ᱟᱨ ᱱᱚᱝᱠᱟ ᱦᱩᱭ ᱠᱟᱱᱟ ᱟᱭᱢᱟ ᱡᱟᱭᱜᱟ ᱨᱮ᱾ ᱞᱮᱱᱠᱷᱟᱡ ᱩᱱᱤ ᱫᱚ ᱯᱟᱹᱴᱩᱵ ᱩᱰᱩᱝ ᱨᱮᱭᱟᱜ ᱛᱟᱭᱚᱢ ᱛᱮᱫᱚ ᱤᱭᱟᱹ ᱠᱚ ᱞᱟᱜᱟᱣᱟ, ᱦᱮᱸ, ᱫᱟᱦᱮᱡᱽ ᱟᱢ ᱯᱮ ᱞᱟᱜᱟᱣ ᱯᱮᱭᱟ, ᱱᱚᱝᱠᱟ ᱱᱚᱝᱠᱟ ᱪᱮᱫ ᱦᱚᱸ ᱵᱟᱝ ᱠᱟᱱᱟ᱾ ᱛᱚᱵᱮ ᱩᱱᱤ ᱫᱚ ᱯᱮᱸᱫᱟ ᱛᱷᱤᱭᱟᱹ ᱠᱟᱛᱮ ᱩᱱᱤ ᱫᱚᱠᱚ ᱪᱮᱫ ᱞᱮᱠᱟ ᱚᱱᱟ ᱢᱟᱨᱮ ᱴᱩᱠᱩᱡ ᱩᱞᱴᱟᱹᱜᱼᱟ, ᱚᱱᱮ ᱚᱱᱠᱟ ᱠᱚ ᱩᱞᱴᱟᱹᱣ ᱜᱚᱫ ᱠᱟᱭᱟ ᱩᱱᱤ ᱫᱚ᱾ ᱦᱮᱸ, ᱡᱮᱞᱮᱠᱟ ᱞᱟᱦᱟᱨᱮ ᱱᱚᱝᱠᱟ ᱜᱮ ᱢᱤᱫᱴᱮᱡ ᱵᱟᱯᱞᱟ ᱞᱮᱱᱟ ᱟᱨ ᱩᱱᱤ ᱦᱚᱸ ᱚᱱᱠᱟ ᱠᱚ ᱛᱷᱟᱹᱭᱟᱹ ᱩᱰᱩᱠ ᱠᱟᱛᱮ ᱱᱚᱝᱠᱟ ᱧᱮᱞ ᱟᱠᱟᱱᱟ᱾ ᱟᱨ ᱱᱚᱣᱟ ᱫᱚ ᱟᱢ ᱥᱟᱹᱨᱤ ᱜᱮᱢ ᱢᱮᱱᱮᱫ ᱠᱟᱱᱟ᱾ ᱟᱨ ᱱᱚᱣᱟ ᱚᱠᱟ ᱢᱮᱱ ᱠᱮᱫ, ᱱᱚᱣᱟ ᱫᱚ ᱤᱧ ᱦᱚᱧ ᱯᱟᱹᱛᱭᱟᱹᱣ ᱠᱟᱱ ᱜᱮᱭᱟ᱾ ᱪᱮᱫᱟᱜ ᱡᱮ ᱱᱚᱝᱠᱟᱱᱟᱜ ᱜᱷᱚᱴᱚᱱᱟ ᱟᱭᱢᱟ ᱧᱮᱞ ᱟᱠᱟᱱᱟ᱾ ᱛᱟᱭᱚᱢ ᱛᱮ ᱱᱩᱠᱩ ᱠᱚ ᱠᱩᱲᱤ ᱦᱚᱯᱚᱱ ᱠᱚ ᱫᱟᱞ ᱩᱰᱩᱠ ᱟᱠᱟᱫ ᱠᱚᱣᱟ ᱟᱨ ᱱᱩᱠᱩ ᱪᱮᱛᱟᱱ ᱨᱮ ᱟᱹᱰᱤ ᱵᱟᱹᱲᱤᱡ ᱜᱷᱚᱴᱚᱱᱟ ᱜᱷᱟᱴᱟᱣ ᱠᱟᱱᱟ᱾ ᱟᱨ ᱱᱚᱝᱠᱟ ᱞᱮᱠᱟᱛᱮ ᱟᱹᱰᱤ ᱵᱟᱹᱲᱤᱡ ᱦᱟᱞᱚᱛ ᱨᱮ ᱢᱮᱱᱟᱜ ᱠᱚᱣᱟ ᱥᱮ ᱠᱚ ᱚᱱᱠᱟ ᱦᱩᱭ ᱟᱠᱟᱱ ᱛᱟᱠᱚᱣᱟ᱾ ᱟᱫᱚ ᱟᱹᱰᱤ ᱵᱟᱹᱲᱤᱡ ᱜᱷᱚᱴᱚᱱᱟ ᱨᱮᱠᱚ ᱯᱟᱲᱟᱜ ᱠᱟᱱᱟ ᱛᱟᱭᱚᱢ ᱛᱮ᱾ ᱩᱱ ᱡᱚᱠᱷᱚᱡ ᱥᱟᱱᱛᱟᱞ ᱥᱚᱢᱟᱡᱽ ᱨᱮᱱ ᱦᱚᱲ ᱴᱷᱮᱡ ᱮᱠᱫᱚᱢ ᱠᱚ ᱱᱮᱦᱚᱨᱚᱜᱼᱟ, ᱡᱚᱦᱚᱨᱚᱜᱼᱟ ᱠᱚ, ᱮᱠᱫᱚᱢ ᱨᱟᱜ ᱟᱠᱚ, ᱮᱠᱫᱚᱢ ᱦᱤᱰᱤᱨ ᱜᱤᱰᱤᱨ ᱢᱮᱫ ᱫᱟᱜ ᱫᱟᱭᱟ ᱜᱮ ᱡᱚᱨᱚᱜ ᱛᱟᱠᱚᱣᱟ᱾ ᱟᱫᱚ ᱩᱱ ᱡᱚᱠᱷᱚᱡ ᱫᱚᱢ ᱪᱤᱠᱟᱹᱭᱮᱭᱟ ᱟᱫᱚ? ᱦᱮᱸ᱾ ᱯᱮᱭᱟ ᱯᱩᱱᱭᱟ ᱜᱤᱫᱽᱨᱟᱹ ᱛᱟᱭ, ᱟᱨ ᱩᱱᱤ ᱠᱚ ᱞᱟᱜᱟ ᱩᱰᱩᱝ ᱠᱟᱭᱟ᱾ ᱟᱨ ᱱᱚᱝᱠᱟ ᱞᱮᱠᱟᱛᱮ ᱱᱩᱠᱩ ᱠᱚ ᱦᱚᱲ ᱜᱮ ᱥᱟᱱᱛᱟᱞ ᱥᱚᱢᱟᱡᱽ ᱨᱮ ᱵᱟᱹᱲᱤᱡᱟᱜ ᱠᱚ ᱯᱟᱥᱱᱟᱣᱮᱫ ᱠᱟᱱᱟ᱾ ᱵᱟᱹᱲᱤᱡᱟᱜ ᱢᱟᱱᱮ ᱮᱴᱟᱜ ᱡᱟᱹᱛ ᱨᱮ ᱡᱟᱶᱟᱭᱚᱜ ᱠᱟᱱᱛᱮ ᱱᱩᱠᱩ ᱠᱚ ᱟᱨᱦᱚᱸ ᱮᱴᱟᱜ ᱦᱚᱲ ᱠᱚ ᱱᱩᱠᱩ ᱠᱚ ᱧᱮᱞᱛᱮ ᱱᱚᱝᱠᱟ ᱠᱚ ᱠᱟᱹᱢᱤᱭᱟ᱾ ᱱᱚᱝᱠᱟ ᱠᱚ ᱟᱺᱰᱤᱡᱚᱜ ᱠᱟᱱᱟ, ᱟᱺᱰᱤᱡᱚᱜ ᱠᱟᱱᱟ ᱠᱚ ᱛᱟᱭᱚᱢ ᱛᱮ᱾ ᱟᱵᱚᱨᱮᱱ ᱢᱤᱫ ᱵᱟᱨ ᱵᱤᱴᱤ ᱢᱟᱹᱭ ᱛᱟᱠᱚ ᱠᱚ ᱯᱟᱲᱦᱟᱜ ᱠᱟᱱᱟ, ᱛᱷᱚᱲᱟ ᱜᱟᱱ ᱢᱚᱡᱽ ᱧᱚᱜ ᱠᱚ ᱯᱟᱲᱦᱟᱜ ᱠᱟᱱᱟ᱾ ᱦᱮᱸ, ᱱᱩᱠᱩ ᱠᱚ ᱢᱟᱱᱮ ᱮᱠᱫᱚᱢ ᱢᱚᱡᱽ ᱧᱚᱜ ᱢᱟᱱᱮ ᱠᱚ ᱯᱟᱲᱦᱟᱜ ᱠᱟᱱᱟ, ᱛᱷᱚᱲᱟ ᱜᱟᱱ ᱧᱮᱞ ᱧᱟᱢᱚᱜ ᱠᱩᱲᱤ ᱜᱤᱫᱽᱨᱟᱹ ᱠᱚ, ᱱᱩᱠᱩ ᱦᱚᱸᱠᱚ ᱛᱟᱭᱚᱢ ᱛᱮᱠᱚ ᱢᱮᱱᱫᱟ, ᱤᱧ ᱢᱟ ᱟᱹᱰᱤ ᱢᱚᱡᱽ ᱤᱧ ᱯᱟᱲᱦᱟᱣ ᱫᱟ, ᱟᱹᱰᱤ ᱢᱚᱡᱽ, ᱮᱠᱟᱞ ᱩᱱᱤ ᱫᱤᱠᱩ ᱥᱮᱫ ᱠᱚ ᱞᱟᱹᱠᱤᱨᱚᱜᱼᱟ ᱱᱩᱠᱩ᱾ ᱟᱨ ᱚᱱᱠᱟ ᱞᱮᱠᱟ ᱠᱚ ᱞᱟᱹᱠᱤᱨ ᱞᱮᱱᱠᱷᱟᱡ ᱚᱠᱟ ᱫᱚ ᱟᱵᱚ ᱥᱟᱱᱛᱟᱞ ᱥᱚᱢᱟᱡᱽ ᱨᱮ ᱠᱷᱚᱡ ᱠᱚ ᱯᱷᱩᱴᱟᱹᱣ ᱩᱰᱩᱝᱚᱜᱼᱟ᱾ ᱟᱨ ᱱᱩᱠᱩ ᱫᱚ ᱡᱚᱠᱷᱚᱱ ᱠᱚ ᱜᱮᱞᱮ ᱵᱤᱞᱤᱜᱼᱟ ᱩᱱ ᱡᱚᱠᱷᱚᱡ ᱫᱚ ᱮᱴᱟᱜ ᱥᱮᱫ ᱠᱚ ᱪᱟᱞᱟᱜᱼᱟ᱾ ᱦᱮᱸ᱾ ᱟᱨ ᱱᱚᱝᱠᱟ ᱢᱟᱱᱮ ᱞᱮᱠᱟ ᱟᱢ ᱢᱤᱫᱴᱮᱡ ᱦᱩᱲᱩᱢ ᱨᱚᱦᱚᱭ ᱠᱮᱫᱟ ᱥᱮ ᱫᱟᱨᱮᱢ ᱨᱚᱦᱚᱭ ᱠᱮᱫᱟ, ᱡᱚᱠᱷᱚᱱ ᱚᱱᱟ ᱟᱢᱮᱢ ᱡᱚᱛᱚᱱᱟᱢ, ᱦᱟᱨᱟᱭᱟᱢ, ᱟᱨ ᱚᱱᱟ ᱨᱮᱭᱟᱜ ᱡᱚ ᱫᱚ ᱮᱴᱟᱜ ᱦᱚᱲᱮ ᱡᱚᱢᱟ᱾ ᱟᱨ ᱱᱚᱝᱠᱟ ᱞᱮᱠᱟ ᱛᱮᱜᱮ ᱚᱠᱟ ᱫᱚ ᱱᱚᱣᱟ ᱡᱟᱭᱜᱟ ᱡᱚᱢᱤ ᱨᱮᱭᱟᱜ ᱦᱚᱸ ᱮᱴᱟᱜ ᱡᱟᱹᱛ ᱥᱮᱫ ᱪᱟᱞᱟᱜ ᱠᱟᱱᱟ᱾ ᱪᱮᱫᱟᱜ ᱡᱮ ᱩᱱᱤ ᱚᱠᱚᱭ ᱠᱩᱲᱤ ᱦᱚᱯᱚᱱ, ᱚᱱᱮ ᱞᱟᱝ ᱜᱟᱞᱢᱟᱨᱟᱣ ᱠᱮᱫ, ᱚᱠᱚᱭ ᱯᱚᱨ ᱡᱟᱹᱛ ᱨᱮ ᱵᱟᱯᱞᱟᱜ ᱠᱟᱱᱟ, ᱪᱳᱣᱫᱷᱩᱨᱤ ᱨᱮ, ᱱᱩᱭᱟᱜ ᱡᱟᱭᱜᱟ ᱦᱚᱸ ᱱᱩᱭᱮ ᱦᱟᱲᱚᱯ ᱫᱟᱲᱮᱭᱟᱜᱼᱟ ᱛᱚ᱾ ᱦᱟᱲᱚᱯ ᱫᱟᱲᱮᱭᱟᱜᱼᱟ, ᱡᱟᱭᱜᱟ ᱡᱟᱭᱜᱟ ᱛᱮ ᱚᱱᱠᱟ ᱱᱤᱭᱚᱢ ᱵᱮᱵᱚᱥᱛᱷᱟ ᱢᱮᱱᱟᱜᱼᱟ᱾ ᱢᱟᱱᱮ ᱠᱩᱲᱤ ᱜᱤᱫᱽᱨᱟᱹ ᱛᱟᱭᱚᱢ ᱛᱮ ᱚᱸᱰᱮᱱ ᱠᱚᱠᱚ ᱪᱟᱵᱟ ᱞᱮᱱ ᱠᱷᱟᱡ, ᱛᱟᱭᱚᱢ ᱛᱮ ᱩᱱᱠᱩ ᱠᱚᱨᱮᱱ ᱠᱚ ᱵᱚᱝᱥᱚ ᱵᱚᱫᱚ ᱠᱚ ᱪᱟᱵᱟ ᱞᱮᱱ ᱠᱷᱟᱡ ᱫᱚ ᱩᱱᱤ ᱠᱩᱲᱤ ᱜᱤᱫᱽᱨᱟᱹ ᱠᱚ ᱦᱚᱦᱚᱭᱟ, ᱩᱱᱤ ᱠᱚᱨᱮᱱ ᱜᱤᱫᱽᱨᱟᱹ ᱠᱚ ᱦᱤᱡᱩᱜᱼᱟ᱾ ᱦᱮᱸ᱾ ᱟᱫᱚ ᱟᱡ ᱫᱤᱫᱤ ᱛᱟᱠᱚ ᱦᱚᱸ ᱢᱟᱱ ᱞᱤᱭᱟ ᱢᱮᱱᱟᱜ ᱠᱚᱣᱟ, ᱦᱮᱸ᱾ ᱟᱡ ᱠᱚ ᱡᱟᱶᱟᱭ ᱠᱟᱫᱮᱭᱟ, ᱩᱱᱠᱩ ᱠᱚᱠᱚ ᱦᱤᱡᱩᱜᱼᱟ, ᱛᱚᱵᱮ ᱱᱩᱭ ᱫᱚᱭ ᱟᱯᱚᱛᱤᱭᱟ, ᱤᱧ ᱫᱚ ᱵᱟᱹᱧ ᱧᱟᱢᱟ᱾ ᱛᱚᱵᱮ ᱢᱟ ᱟᱫᱚ ᱚᱸᱰᱮ ᱫᱚ ᱪᱳᱣᱫᱷᱩᱨᱤ ᱵᱚᱞᱚᱭᱮᱱᱟ᱾ ᱦᱮᱸ᱾ ᱪᱳᱣᱫᱷᱩᱨᱤ ᱵᱚᱝᱥᱚ ᱠᱚ ᱵᱚᱞᱚᱭᱮᱱᱟ ᱚᱸᱰᱮ, ᱩᱱᱠᱩ ᱜᱩᱥᱴᱤ ᱠᱚ ᱠᱩᱛᱤᱭᱟᱹ ᱠᱚ ᱵᱮᱱᱟᱣ ᱮᱫᱟ, ᱪᱮᱫ ᱩᱱᱤ ᱦᱚᱸᱛᱚ ᱟᱯᱚᱛᱤᱭᱟ, ᱤᱧ ᱦᱚᱸᱧ ᱵᱟᱝ ᱠᱟᱱᱟ᱾ ᱟᱨ ᱚᱱᱟ ᱟᱫᱷᱟᱨ ᱛᱮ ᱟᱡᱨᱮᱱ ᱜᱤᱫᱽᱨᱟᱹ ᱦᱚᱸᱠᱚ ᱟᱯᱚᱛᱤᱭᱟ᱾ ᱟᱫᱚ ᱦᱚᱸᱜᱼᱚᱭ ᱱᱚᱝᱠᱟ ᱦᱩᱭᱩᱜ ᱠᱟᱱᱟ᱾ ᱱᱚᱣᱟ ᱫᱚ ᱟᱹᱰᱤ ᱜᱚᱱᱰᱚᱜᱳᱞ ᱜᱮ ᱦᱩᱭᱩᱜ ᱠᱟᱱᱟ ᱱᱚᱣᱟ ᱫᱚ᱾ ᱢᱮᱱᱠᱷᱟᱱ ᱱᱤᱛᱚᱜ ᱱᱩᱠᱩ ᱢᱟᱹᱡᱷᱤ ᱯᱟᱨᱜᱟᱱᱟ ᱚᱠᱚᱭ ᱞᱮᱠᱷᱟ ᱦᱚᱲ ᱠᱟᱱᱟ ᱠᱚ, ᱱᱩᱠᱩ ᱜᱮᱠᱚ ᱞᱮᱵᱲᱮᱡ ᱤᱫᱤᱜ ᱠᱟᱱᱟ᱾ ᱪᱮᱫᱟᱜ ᱡᱮ ᱱᱩᱠᱩ ᱚᱠᱟ ᱠᱚ ᱵᱟᱠᱚ ᱨᱚᱲᱮᱫ ᱠᱟᱱᱟ ᱥᱮ ᱱᱚᱣᱟ ᱤᱧᱟᱹᱜ ᱤᱭᱟᱹᱨᱮ ᱪᱤᱠᱟᱹᱛᱮ ᱟᱢ ᱱᱚᱝᱠᱟᱱ ᱠᱚᱫᱚ ᱥᱤᱫᱷᱟᱹ ᱠᱟᱛᱷᱟ ᱤᱧᱟᱹᱜ ᱫᱚ ᱦᱟᱴᱟᱣ ᱠᱚ ᱦᱩᱭᱩᱜᱼᱟ᱾ ᱱᱩᱠᱩ ᱢᱤᱫ ᱵᱟᱨ ᱠᱚ ᱢᱮᱱᱟ, ᱥᱟᱞᱟ ᱜᱮ ᱤᱧᱟᱹᱜ ᱫᱚ ᱢᱟᱹᱱ ᱫᱚ ᱤᱧᱟᱹᱜ ᱠᱟᱱᱟ, ᱤᱧᱟᱹᱜ ᱱᱚᱣᱟ ᱛᱷᱚᱨ ᱵᱟᱝ ᱚᱪᱚᱜᱚᱜᱼᱟ᱾ ᱚᱠᱚᱭᱮ ᱞᱟᱹᱭᱟᱫ ᱢᱮᱭᱟ ᱟᱢ ᱵᱚᱞᱮ ᱢᱟᱹᱱ ᱵᱟᱝ ᱚᱪᱚᱜᱚᱜᱼᱟ? ᱢᱟᱹᱱ ᱫᱚ ᱢᱤᱫᱴᱮᱡ ᱱᱚᱣᱟ ᱫᱚ ᱚᱯᱷᱤᱥᱤᱭᱟᱞ ᱤᱭᱟᱹ ᱠᱟᱱ ᱛᱟᱢᱟ ᱟᱢᱟᱜ᱾ ᱦᱮᱸ᱾ ᱚᱯᱷᱤᱥᱤᱭᱟᱞ ᱢᱟᱱᱮ ᱟᱢ ᱫᱚ ᱢᱤᱫᱴᱮᱡ, ᱢᱟᱱᱮ ᱟᱢ ᱪᱟᱞᱟᱣ ᱡᱚᱠᱷᱟᱡ ᱜᱮ ᱱᱚᱣᱟᱢ ᱤᱭᱟᱹ ᱫᱟᱲᱮᱭᱟᱜᱼᱟ᱾ ᱢᱮᱱᱠᱷᱟᱱ ᱱᱚᱜᱼᱚᱭ ᱚᱠᱟ ᱡᱩᱜᱽ ᱵᱤᱫᱟᱹᱞ ᱡᱩᱜᱽ ᱯᱚᱫᱽ ᱢᱮᱱᱟᱜ ᱛᱟᱢᱟ, ᱩᱱ ᱦᱟᱹᱵᱤᱡ ᱜᱮ ᱚᱱᱟ ᱫᱚ ᱟᱢ ᱫᱚᱢ ᱧᱟᱢᱟ, ᱟᱨ ᱵᱟᱠᱷᱟᱡ ᱵᱟᱢ ᱧᱟᱢᱟ, ᱪᱟᱵᱟᱭᱮᱱ ᱛᱟᱢᱟ ᱱᱚᱣᱟ ᱫᱚ᱾ ᱟᱫᱚ ᱱᱚᱝᱠᱟ ᱞᱮᱠᱟᱛᱮ ᱦᱚᱸᱜᱼᱚᱭ ᱢᱟᱹᱡᱷᱤ ᱠᱚ ᱢᱮᱱᱮᱫᱟ ᱱᱚᱣᱟ ᱢᱟᱹᱱ ᱤᱭᱟᱹ, ᱛᱚᱵᱮ ᱱᱚᱝᱠᱟ ᱞᱮᱠᱟᱛᱮ ᱥᱟᱞᱠᱷᱟᱱ ᱢᱩᱨᱢᱩ ᱚᱠᱟᱭ ᱢᱮᱱᱮᱫ ᱢᱟᱹᱡᱷᱤ ᱵᱚᱫᱚᱞ ᱠᱚ ᱡᱟᱹᱨᱩᱲᱟ, ᱱᱚᱣᱟ ᱨᱮᱦᱚᱸ ᱟᱢ ᱛᱚᱵᱮᱢ ᱥᱚᱦᱢᱚᱛ ᱜᱮᱭᱟ? ᱚᱠᱚᱭ ᱩᱱᱤ? ᱮᱠᱫᱚᱢ ᱤᱧ ᱥᱚᱦᱢᱚᱛ ᱜᱮᱭᱟ ᱤᱧ ᱥᱟᱞᱠᱷᱟᱱ ᱢᱩᱨᱢᱩᱣᱟᱜ ᱠᱟᱛᱷᱟ ᱨᱮ ᱵᱚᱞᱮ᱾ ᱦᱮᱸ᱾ ᱟᱭᱢᱟ ᱰᱷᱮᱨ ᱚᱱᱠᱟᱱᱟᱜ ᱢᱮᱱᱟᱜ ᱛᱟᱭᱟ, ᱢᱮᱱᱠᱷᱟᱱ ᱚᱱᱟ ᱵᱟᱹᱧ ᱥᱚᱦᱢᱚᱛ ᱫᱟ, ᱢᱮᱱᱠᱷᱟᱱ ᱱᱚᱣᱟ ᱨᱮᱫᱚᱧ ᱥᱚᱦᱢᱚᱛ ᱜᱮᱭᱟ᱾ ᱱᱚᱝᱠᱟ ᱵᱚᱞᱮ ᱢᱟᱹᱡᱷᱤ ᱵᱚᱫᱚᱞ ᱠᱚ ᱡᱟᱹᱨᱩᱲ ᱠᱟᱱᱟ, ᱚᱠᱚᱭ ᱵᱟᱭ ᱠᱟᱹᱢᱤᱭᱮᱫ ᱠᱟᱱᱟ, ᱵᱟᱭ ᱠᱟᱹᱢᱤᱭᱟ ᱢᱚᱡᱽ ᱛᱮ, ᱱᱩᱠᱩ ᱨᱮᱠᱚᱨᱰ ᱠᱚᱦᱚᱸ ᱵᱟᱠᱚ ᱫᱚᱦᱚᱭᱮᱫᱟ᱾ ᱢᱤᱫ ᱵᱟᱨᱮᱢ ᱡᱷᱚᱜᱽᱲᱟ ᱡᱷᱟᱹᱴᱤᱜᱼᱟ ᱡᱟᱭᱜᱟ ᱵᱤᱥᱚᱭ ᱨᱮ, ᱡᱟᱦᱟᱱᱟᱜ ᱚᱱᱠᱟᱱᱟᱜ ᱢᱤᱫ ᱵᱟᱨ ᱡᱷᱚᱜᱽᱲᱟ ᱦᱩᱭᱩᱜᱼᱟ, ᱢᱮᱱᱠᱷᱟᱱ ᱚᱱᱟ ᱡᱷᱚᱜᱽᱲᱟ ᱜᱮ ᱦᱟᱸᱜ ᱟᱵᱟᱨ ᱦᱟᱸᱜ ᱢᱤᱫ ᱯᱤᱲᱦᱤ ᱵᱟᱫᱽ ᱨᱮ ᱦᱟᱸᱜ ᱦᱩᱭᱩᱜᱼᱟ, ᱩᱱ ᱡᱚᱠᱷᱚᱱ ᱫᱚ ᱡᱩᱫᱟᱹ ᱠᱚ ᱜᱚᱞᱯᱷᱚ ᱵᱤᱪᱟᱹᱨᱟ᱾ ᱪᱮᱫᱟᱜ ᱛᱮ ᱱᱚᱣᱟ ᱨᱮ ᱨᱮᱠᱚᱨᱰ ᱜᱮ ᱵᱟᱹᱱᱩᱜᱼᱟ᱾ ᱩᱱ ᱡᱚᱠᱷᱚᱱ ᱡᱩᱫᱟᱹ ᱠᱚ ᱵᱤᱪᱟᱹᱨ ᱞᱮᱫᱟ, ᱛᱟᱭᱚᱢ ᱛᱮ ᱦᱟᱹᱱᱤ ᱜᱮᱠᱚ ᱦᱚᱠᱮᱭᱟ᱾ ᱨᱮᱠᱚᱨᱰ ᱵᱟᱠᱚ ᱫᱚᱦᱚᱭᱮᱫᱟ᱾ ᱢᱮᱱᱠᱷᱟᱱ ᱱᱤᱛᱚᱜ ᱫᱚ ᱰᱤᱡᱤᱴᱟᱞ ᱡᱩᱜᱽ ᱦᱩᱭᱱᱟ, ᱨᱮᱠᱚᱨᱰ ᱫᱚᱦᱚ ᱡᱟᱹᱨᱩᱲ ᱠᱟᱱᱟ᱾ ᱱᱚᱣᱟ ᱠᱚ ᱫᱟᱥᱛᱟᱣᱮᱡᱽ ᱱᱚᱰᱮ ᱡᱮᱢᱚᱱ ᱯᱨᱚᱠᱷᱚᱸᱰ ᱨᱮ ᱛᱟᱦᱮᱱ, ᱥᱩᱨᱚᱠᱪᱷᱤᱛ ᱛᱟᱦᱮᱱ, ᱛᱟᱭᱚᱢ ᱛᱮ ᱚᱱᱟ ᱤᱭᱟᱹ ᱠᱟᱛᱮ ᱛᱤᱱ ᱡᱚᱠᱷᱚᱡ ᱡᱟᱹᱨᱩᱲ ᱯᱟᱲᱟᱜᱼᱟ, ᱩᱱ ᱡᱚᱠᱷᱚᱡ ᱡᱮᱢᱚᱱ ᱚᱱᱟ ᱚᱴᱟᱜ ᱩᱰᱩᱝ ᱫᱟᱲᱮᱭᱟᱜ᱾ ᱢᱤᱫ ᱵᱟᱨ RTI ᱞᱮᱠᱷᱟᱡ ᱡᱟᱦᱟᱱᱟᱜ ᱤᱭᱟᱹ ᱵᱟᱵᱚᱫ ᱨᱮ ᱱᱚᱣᱟ ᱠᱚᱦᱚᱸ ᱵᱟᱠᱚ ᱤᱭᱟᱹ ᱫᱟᱲᱮᱭᱟᱜᱼᱟ ᱱᱩᱠᱩ᱾ ᱦᱮᱸ᱾ ᱢᱟᱨᱮ ᱡᱤᱱᱤᱥ ᱠᱚ᱾ ᱟᱪᱪᱷᱟ, ᱛᱚᱵᱮ ᱱᱚᱝᱠᱟ ᱞᱮᱠᱟᱛᱮ ᱟᱢ ᱥᱟᱞᱠᱷᱟᱱ ᱚᱠᱟ ᱱᱚᱣᱟ ᱫᱚᱢ ᱥᱟᱯᱳᱨᱴ ᱛᱟᱭ ᱠᱟᱱ ᱜᱮᱭᱟ, ᱮᱠᱫᱚᱢ ᱢᱟᱹᱡᱷᱤ ᱱᱚᱣᱟ ᱵᱚᱫᱚᱞ? ᱠᱟᱛᱷᱟ ᱨᱮᱫᱚᱧ ᱥᱟᱯᱳᱨᱴ ᱟᱭ ᱠᱟᱱ ᱜᱮᱭᱟ ᱱᱩᱭ᱾ ᱟᱫᱚ ᱴᱷᱤᱠ ᱜᱮᱭᱟ, ᱱᱚᱸᱰᱮ ᱦᱟᱹᱵᱤᱡ ᱜᱮ ᱛᱮᱦᱮᱧ ᱫᱚ, ᱟᱨ ᱱᱚᱣᱟ ᱜᱟᱞᱢᱟᱨᱟᱣ ᱫᱚ ᱱᱚᱸᱰᱮ ᱜᱮ ᱢᱩᱪᱟᱹᱫᱚᱜ ᱠᱟᱱᱟ᱾ ᱢᱟ ᱥᱟᱱᱟᱢ ᱠᱚ ᱡᱚᱦᱟᱨ᱾